ᱡᱚᱦᱟᱨ ᱜᱮ ᱥᱟᱱᱟᱢ ᱠᱚ᱾ ᱟᱥᱟᱭᱟᱹᱧ ᱱᱟᱯᱟᱭ ᱵᱟᱲᱟ ᱜᱮ ᱢᱮᱱᱟᱜ ᱯᱮᱭᱟ᱾ ᱤᱧ ᱦᱚᱸ ᱱᱟᱯᱟᱭ ᱵᱟᱲᱟ ᱜᱮ ᱢᱮᱱᱟᱜ ᱟᱠᱟᱫᱤᱧᱟ᱾ ᱟᱨ ᱠᱞᱟᱥ ᱦᱚᱸ ᱟᱹᱰᱤ ᱵᱟᱝ ᱦᱤᱡᱩᱜ ᱨᱮᱭᱟᱜ ᱠᱟᱨᱚᱱ ᱫᱚ ᱛᱟᱦᱮᱸ ᱠᱟᱱᱟ, ᱱᱚᱣᱟ ᱠᱚᱢᱯᱤᱭᱩᱴᱟᱨ ᱨᱮ ᱛᱤᱱᱟᱹᱜ ᱜᱟᱱ ᱴᱮᱠᱱᱤᱠᱮᱞ ᱯᱨᱚᱵᱞᱮᱢ ᱛᱟᱦᱮᱸ ᱞᱮᱱᱟ, ᱥᱳ ᱨᱮᱠᱚᱨᱰᱤᱝ ᱵᱟᱭ ᱦᱩᱭ ᱫᱟᱲᱮᱭᱟᱜ ᱠᱟᱱ ᱛᱟᱦᱮᱸᱫ᱾ ᱡᱟᱭᱦᱳᱠ, ᱚᱱᱟ ᱥᱚᱨᱴ ᱟᱣᱩᱴ ᱦᱩᱭ ᱠᱟᱱᱟ ᱱᱤᱛᱚᱜ᱾ ᱟᱨ ᱱᱤᱛᱚᱜ ᱠᱞᱟᱥ ᱠᱚᱱᱴᱤᱱᱤᱭᱩ ᱜᱮ ᱦᱤᱡᱩᱜᱼᱟ᱾ ᱠᱚᱱᱴᱤᱱᱤᱭᱩ ᱠᱞᱟᱥ ᱦᱤᱡᱩᱜᱼᱟ᱾ ᱟᱢ ᱡᱩᱫᱤ ᱱᱤᱛ ᱫᱷᱟᱹᱨᱤᱡ ᱱᱚᱣᱟ ᱠᱞᱟᱥ ᱪᱮᱱᱮᱞ ᱵᱟᱢ ᱥᱟᱵᱥᱠᱨᱟᱭᱤᱵ ᱟᱠᱟᱫ ᱜᱮᱭᱟ, ᱥᱳ ᱚᱠᱛᱚ ᱵᱟᱝ ᱵᱤᱞᱚᱢ ᱠᱟᱛᱮ ᱥᱟᱵᱥᱠᱨᱟᱭᱤᱵ ᱢᱮ, ᱛᱟᱠᱤ ᱡᱟᱦᱟᱸ ᱠᱚ ᱠᱞᱟᱥ ᱦᱩᱭᱩᱜ ᱠᱟᱱᱟ ᱚᱱᱟ ᱠᱚᱨᱮᱱᱟᱜ ᱟᱢ ᱱᱳᱴᱤᱯᱷᱤᱠᱮᱥᱚᱱ ᱯᱩᱭᱞᱩ ᱨᱮᱢ ᱧᱟᱢ ᱫᱟᱲᱮᱭᱟᱜᱼᱟ, ᱦᱮᱸ ᱥᱮ? ᱟᱨ ᱛᱮᱦᱮᱧ ᱫᱚ ᱵᱚᱱ ᱯᱟᱲᱦᱟᱜ ᱠᱟᱱᱟ ᱴᱮᱱᱥ᱾ ᱟᱨ ᱴᱮᱱᱥ ᱟᱨ ᱵᱟᱝ ᱥᱟᱱᱛᱟᱲᱤ ᱛᱮ ᱫᱚᱵᱚ ᱢᱮᱛᱟᱜ ᱠᱟᱱᱟ ᱚᱠᱛᱚ ᱱᱟᱝ, ᱦᱳᱭ ᱥᱮ? ᱚᱠᱛᱚ ᱟᱨ ᱵᱟᱝ ᱱᱟᱝ, ᱚᱱᱟ ᱵᱚᱱ ᱯᱟᱲᱦᱟᱜᱼᱟ᱾ ᱟᱨ ᱱᱚᱣᱟ ᱠᱚᱨᱮᱱᱟᱜ PDF ᱫᱚ ᱟᱢ ᱴᱮᱞᱤᱜᱨᱟᱢ ᱪᱮᱱᱮᱞ ᱨᱮᱢ ᱧᱟᱢ ᱫᱟᱲᱮᱭᱟᱜᱼᱟ᱾ ᱱᱚᱣᱟ ᱰᱮᱥᱠᱨᱤᱯᱥᱚᱱ ᱨᱮ ᱴᱮᱞᱤᱜᱨᱟᱢ ᱪᱮᱱᱮᱞ ᱨᱮ ᱞᱤᱝᱠ ᱤᱧ ᱮᱢ ᱠᱟᱜ ᱠᱟᱱᱟ, ᱚᱸᱰᱮ ᱠᱷᱚᱱ ᱟᱢ ᱴᱮᱞᱤᱜᱨᱟᱢ ᱨᱮ ᱡᱚᱭᱮᱱ ᱠᱟᱛᱮ ᱟᱢ PDF ᱚᱸᱰᱮ ᱠᱷᱚᱱᱮᱢ ᱧᱟᱢ ᱫᱟᱲᱮᱭᱟᱜᱼᱟ᱾ ᱴᱷᱤᱠ ᱢᱮᱱᱟᱜᱼᱟ ᱥᱮ? ᱟᱨ ᱱᱚᱣᱟ ᱵᱷᱤᱰᱤᱭᱳ ᱡᱩᱫᱤ ᱠᱚᱢᱯᱞᱤᱴ ᱮᱢ ᱧᱮᱞᱮᱜᱼᱟ ᱥᱮ, ᱚᱠᱛᱚ ᱟᱨ ᱵᱟᱝ ᱱᱟᱝ ᱡᱟᱦᱟᱸ ᱠᱚᱱᱥᱮᱯᱴ ᱢᱮᱱᱟᱜ ᱟᱠᱟᱫ, ᱚᱱᱟ ᱟᱢ 100% ᱮᱢ ᱠᱞᱤᱭᱟᱨᱚᱜᱼᱟ᱾ ᱱᱚᱣᱟ ᱫᱚ ᱤᱧᱟᱹᱜ ᱜᱮᱨᱮᱱᱴᱤ ᱢᱮᱱᱟᱜᱼᱟ᱾ ᱴᱷᱤᱠ ᱢᱮᱱᱟᱜᱼᱟ ᱥᱮ? ᱥᱳ ᱚᱠᱛᱚ ᱠᱚ ᱵᱟᱝ ᱵᱤᱞᱚᱢ ᱠᱟᱛᱮ ᱠᱞᱟᱥ ᱵᱚᱱ ᱮᱛᱚᱦᱚᱵ ᱠᱟᱜᱼᱟ᱾ ᱴᱷᱤᱠ ᱢᱮᱱᱟᱜᱼᱟ? ᱱᱟᱝ ᱟᱨ ᱵᱟᱝ ᱚᱠᱛᱚ ᱡᱟᱦᱟᱸ ᱵᱚᱱ ᱢᱮᱛᱟᱜ ᱠᱟᱱᱟ, ᱚᱱᱟ ᱜᱮ ᱤᱝᱞᱤᱥ ᱛᱮᱫᱚ ᱠᱚ ᱢᱮᱛᱟᱜ ᱠᱟᱱᱟ ᱴᱮᱱᱥ, ᱦᱳᱭ ᱥᱮ? ᱟᱫᱚ ᱱᱚᱣᱟ ᱚᱠᱛᱚ ᱟᱨ ᱵᱟᱝ ᱱᱟᱝ ᱨᱮᱭᱟᱜ ᱰᱮᱯᱷᱤᱱᱮᱥᱚᱱ ᱡᱩᱫᱤ ᱠᱩᱠᱞᱤ ᱦᱤᱡᱩᱜᱼᱟ, ᱰᱮᱯᱷᱤᱱᱮᱥᱚᱱ ᱡᱩᱫᱤ ᱠᱩᱠᱞᱤ ᱦᱤᱡᱩᱜ ᱠᱷᱟᱱ, ᱚᱱᱟ ᱨᱮᱭᱟᱜ ᱰᱮᱯᱷᱤᱱᱮᱥᱚᱱ ᱪᱮᱫ? ᱚᱠᱛᱚ ᱜᱮ ᱱᱟᱝ ᱫᱚᱠᱚ ᱢᱮᱛᱟᱜᱼᱟ᱾ ᱱᱚᱰᱮᱢ ᱧᱮᱞ ᱫᱟᱲᱮᱭᱟᱜ ᱠᱟᱱᱟ, ᱚᱠᱛᱚ ᱜᱮ ᱱᱟᱝ ᱫᱚᱠᱚ ᱢᱮᱛᱟᱜ ᱠᱟᱱᱟ᱾ ᱱᱟᱝ ᱥᱮ ᱚᱠᱛᱚ ᱫᱚ ᱠᱟᱹᱢᱤ ᱟᱨ ᱵᱟᱝ ᱜᱟᱱᱚᱜᱼᱟ ᱨᱮᱭᱟᱜ ᱚᱠᱛᱚᱭ ᱞᱟᱹᱞᱟᱹᱭ ᱠᱟᱱᱟ, ᱦᱳᱭ ᱥᱮ? ᱠᱟᱹᱢᱤ ᱥᱮ ᱜᱟᱱᱚᱜᱼᱟ ᱚᱠᱟ ᱱᱟᱝ ᱨᱮ ᱦᱩᱭᱩᱜ ᱠᱟᱱᱟ, ᱚᱱᱟ ᱵᱟᱰᱟᱭ ᱞᱟᱹᱜᱤᱫ ᱜᱮ ᱱᱟᱝ ᱫᱚ ᱞᱟᱹᱠᱛᱤ ᱢᱮᱱᱟᱜᱼᱟ, ᱞᱟᱹᱠᱛᱤ ᱠᱟᱱᱟ, ᱦᱳᱭ ᱥᱮ? ᱟᱪᱪᱷᱟ, ᱛᱚ ᱱᱟᱝ ᱨᱮᱭᱟᱜ ᱰᱮᱯᱷᱤᱱᱮᱥᱚᱱ ᱱᱚᱝᱠᱟ ᱛᱟᱦᱮᱸ ᱞᱮᱱᱟ᱾ ᱛᱚ ᱱᱟᱝ ᱟᱨ ᱵᱟᱝ ᱚᱠᱛᱚ ᱫᱚ ᱟᱵᱚ ᱯᱮ ᱵᱷᱟᱜᱽ ᱛᱮᱵᱚ ᱵᱷᱟᱜᱽ ᱠᱟᱜᱼᱟ᱾ ᱡᱮᱢᱚᱱ ᱱᱤᱛᱚᱜ ᱱᱟᱝ, ᱱᱚᱰᱮᱢ ᱧᱮᱞ ᱫᱟᱲᱮᱭᱟᱜ ᱠᱟᱱᱟ, ᱱᱤᱛᱚᱜ ᱱᱟᱝ ᱫᱚᱠᱚ ᱢᱮᱛᱟᱜ ᱠᱟᱱᱟ ᱤᱝᱞᱤᱥ ᱛᱮᱫᱚ ᱯᱨᱮᱡᱮᱱᱴ ᱴᱮᱱᱥ, ᱦᱳᱭ ᱥᱮ? ᱤᱱᱟᱹ ᱯᱚᱨ ᱯᱟᱥᱴ ᱴᱮᱱᱥ ᱫᱚ ᱚᱠᱟ? ᱯᱟᱥᱴ ᱴᱮᱱᱥ ᱫᱚ ᱵᱚ ᱢᱮᱛᱟᱜ ᱠᱟᱱᱟ ᱮᱱᱟᱝ ᱱᱟᱝ, ᱮᱱᱟᱝ ᱱᱟᱝ, ᱦᱳᱭ ᱥᱮ? ᱚᱱᱠᱟ ᱜᱮ ᱯᱷᱤᱭᱩᱪᱟᱨ ᱴᱟᱭᱤᱢ ᱡᱟᱦᱟᱸ ᱵᱚ ᱢᱮᱛᱟᱜ ᱠᱟᱱᱟ, ᱚᱱᱟ ᱫᱚ ᱫᱟᱨᱟᱭ ᱱᱟᱝ, ᱫᱟᱨᱟᱭ ᱱᱟᱝ᱾ ᱱᱚᱰᱮ ᱴᱟᱭᱯᱤᱝ ᱢᱤᱥᱴᱮᱠ ᱢᱮᱱᱟᱜ ᱟᱠᱟᱫᱼᱟ, ᱦᱳᱭ ᱥᱮ? ᱱᱚᱣᱟ ᱫᱚ ᱫᱟᱨᱟᱭ ᱱᱟᱝ, ᱴᱷᱤᱠ ᱢᱮᱱᱟᱜᱼᱟ? ᱚᱱᱠᱟ ᱜᱮ ᱟᱵᱚ ᱱᱚᱣᱟ ᱫᱟᱨᱟᱭ ᱱᱟᱝ ᱟᱨ ᱮᱱᱟᱝ ᱱᱟᱝ ᱚᱱᱛᱮ ᱵᱟᱝ ᱪᱟᱞᱟᱣ ᱠᱟᱛᱮ ᱟᱵᱚ ᱯᱩᱭᱞᱩ ᱱᱚᱣᱟ ᱵᱚ ᱯᱟᱲᱦᱟᱜᱼᱟ, ᱱᱤᱛᱚᱜ ᱱᱟᱝ, ᱦᱳᱭ ᱥᱮ? ᱱᱤᱛᱚᱜ ᱱᱟᱝ, ᱱᱤᱛᱚᱜ ᱱᱟᱝ ᱟᱨ ᱵᱟᱝ ᱯᱨᱮᱡᱮᱱᱴ ᱴᱮᱱᱥ ᱡᱟᱦᱟᱸ ᱵᱚ ᱢᱮᱛᱟᱜ ᱠᱟᱱᱟ, ᱯᱨᱮᱡᱮᱱᱴ ᱴᱮᱱᱥ ᱟᱨ ᱵᱟᱝ ᱱᱤᱛᱚᱜ ᱱᱟᱝ ᱨᱮᱭᱟᱜ ᱰᱮᱯᱷᱤᱱᱮᱥᱚᱱ ᱡᱩᱫᱤ ᱠᱩᱠᱞᱤ ᱦᱤᱡᱩᱜᱼᱟ, ᱛᱚ ᱰᱮᱯᱷᱤᱱᱮᱥᱚᱱ ᱪᱮᱫ ᱞᱮᱠᱟ? ᱚᱠᱟ ᱠᱟᱹᱢᱤ ᱱᱤᱛᱚᱜ ᱚᱠᱛᱚ ᱨᱮ ᱦᱩᱭᱩᱜ ᱠᱟᱱᱟ, ᱚᱱᱟ ᱫᱚ ᱱᱤᱛᱚᱜ ᱱᱟᱝ ᱠᱚ ᱢᱮᱛᱟᱜᱼᱟ, ᱦᱳᱭ ᱥᱮ? ᱚᱠᱟ ᱠᱟᱹᱢᱤ ᱱᱤᱛᱚᱜ ᱚᱠᱛᱚ ᱨᱮ ᱦᱩᱭᱩᱜ ᱠᱟᱱᱟ, ᱚᱱᱟ ᱫᱚ ᱱᱤᱛᱚᱜ ᱱᱟᱝ ᱠᱚ ᱢᱮᱛᱟᱜ ᱠᱟᱱᱟ᱾ ᱥᱤᱢᱯᱚᱞ, ᱥᱤᱢᱯᱚᱞ ᱜᱮᱭᱟ ᱥᱮ ᱵᱟᱝ? ᱟᱹᱰᱤ ᱥᱤᱢᱯᱚᱞ, ᱟᱹᱰᱤ ᱥᱤᱢᱯᱚᱞ, ᱴᱷᱤᱠ ᱢᱮᱱᱟᱜᱼᱟ ᱥᱮ? ᱚᱱᱠᱟᱜᱮ ᱱᱤᱛᱚᱜ ᱱᱟᱝ ᱟᱨ ᱵᱟᱝ ᱯᱨᱮᱡᱮᱱᱴ ᱴᱮᱱᱥ ᱯᱩᱱ ᱛᱷᱟᱠ ᱨᱮᱵᱚ ᱵᱷᱟᱜᱽ ᱟᱠᱟᱱᱟ, ᱴᱷᱤᱠ ᱢᱮᱱᱟᱜᱼᱟ? ᱯᱩᱱ ᱛᱷᱟᱠ ᱨᱮᱫᱚ ᱪᱮᱫ ᱠᱚ ᱚᱱᱟ ᱠᱚᱫᱚ? ᱡᱮᱢᱚᱱ ᱵᱮᱴᱷᱟᱹᱣᱠᱟᱹ ᱱᱤᱛᱚᱜ ᱱᱟᱝ, ᱟᱞᱚᱢ ᱠᱚᱱᱯᱷᱤᱭᱩᱡᱚᱜᱼᱟ, ᱵᱮᱴᱷᱟᱹᱣᱠᱟᱹ ᱱᱤᱛᱚᱜ ᱱᱟᱝ ᱫᱚ ᱥᱤᱢᱯᱚᱞ ᱟᱵᱚ ᱤᱝᱞᱤᱥ ᱛᱮᱵᱚ ᱪᱮᱫ ᱟᱠᱟᱫ ᱜᱮᱭᱟ, ᱯᱨᱮᱡᱮᱱᱴ ᱤᱱᱰᱤᱯᱷᱤᱱᱟᱭᱤᱴ ᱟᱨ ᱵᱟᱝ ᱯᱨᱮᱡᱮᱱᱴ ᱥᱤᱢᱯᱚᱞ ᱡᱟᱦᱟᱸ ᱵᱚ ᱢᱮᱛᱟᱜ ᱠᱟᱱᱟ, ᱚᱱᱟᱜᱮ ᱵᱮᱴᱷᱟᱹᱣᱠᱟᱹ ᱱᱤᱛᱚᱜ ᱱᱟᱝ᱾ ᱤᱱᱟᱹ ᱯᱚᱨᱮ ᱪᱮᱫ ᱢᱮᱱᱟᱜᱼᱟ? ᱤᱱᱟᱹ ᱯᱚᱨᱮ ᱵᱟᱝ ᱥᱟᱹᱛᱟᱱ ᱱᱤᱛᱚᱜ ᱱᱟᱝ, ᱡᱟᱦᱟᱸ ᱯᱨᱮᱡᱮᱱᱴ ᱯᱨᱚᱜᱨᱮᱥᱤᱵᱷ ᱵᱚ ᱢᱮᱛᱟᱜ ᱠᱟᱱᱟ, ᱵᱟᱝ ᱥᱟᱹᱛᱟᱱ ᱱᱤᱛᱚᱜ ᱱᱟᱝ, ᱵᱟᱝ ᱥᱟᱹᱛᱟᱱ ᱱᱤᱛᱚᱜ ᱱᱟᱝ, ᱴᱷᱤᱠ ᱢᱮᱱᱟᱜᱼᱟ? ᱤᱱᱟᱹ ᱯᱚᱨᱮ ᱦᱤᱡᱩᱜ ᱠᱟᱱᱟ ᱥᱟᱹᱛᱟᱱ ᱱᱤᱛᱚᱜ ᱱᱟᱝ, ᱡᱟᱦᱟᱸ ᱯᱨᱮᱡᱮᱱᱴ ᱯᱟᱨᱯᱷᱮᱠᱴ ᱵᱚ ᱢᱮᱛᱟᱜ ᱠᱟᱱᱟ, ᱥᱟᱹᱛᱟᱱ ᱱᱤᱛᱚᱜ ᱱᱟᱝ᱾ ᱤᱱᱟᱹ ᱯᱚᱨ ᱪᱮᱫ ᱢᱮᱱᱟᱜᱼᱟ? ᱥᱟᱹᱛ ᱠᱟᱛᱮ ᱪᱚᱞᱚᱛ ᱱᱤᱛᱚᱜ ᱱᱟᱝ, ᱟᱨ ᱵᱟᱝ ᱡᱟᱦᱟᱸ ᱤᱝᱞᱤᱥ ᱛᱮᱵᱚ ᱢᱮᱛᱟᱜ ᱠᱟᱱᱟ ᱯᱨᱮᱡᱮᱱᱴ ᱯᱟᱨᱯᱷᱮᱠᱴ ᱯᱨᱚᱜᱨᱮᱥᱤᱵᱷ, ᱥᱟᱹᱛ ᱠᱟᱛᱮ ᱪᱚᱞᱚᱛ ᱱᱤᱛᱚᱜ ᱱᱟᱝ᱾ ᱴᱷᱤᱠ ᱢᱮᱱᱟᱜᱼᱟ? ᱱᱚᱣᱟ ᱵᱚ ᱢᱤᱢᱤᱫᱴᱟᱝ ᱠᱟᱛᱮ ᱰᱤᱴᱮᱞ ᱵᱚ ᱯᱟᱲᱦᱟᱜᱼᱟ, ᱴᱷᱤᱠ ᱢᱮᱱᱟᱜᱼᱟ ᱥᱮ? ᱡᱮᱢᱚᱱ ᱵᱮᱴᱷᱟᱹᱣᱠᱟᱹ ᱱᱤᱛᱚᱜ ᱱᱟᱝ, ᱵᱮᱴᱷᱟᱹᱣᱠᱟᱹ ᱱᱤᱛᱚᱜ ᱱᱟᱝ, ᱵᱮᱴᱷᱟᱹᱣᱠᱟᱹ ᱱᱚᱝᱠᱟ ᱢᱮᱱᱟᱜ ᱟᱠᱟᱫ, ᱧᱮᱞ ᱫᱟᱲᱮᱭᱟᱜ ᱠᱟᱱᱟ ᱱᱚᱰᱮ ᱢᱤᱫ ᱜᱚᱴᱟᱝ, ᱡᱟᱦᱟᱸ ᱵᱚ ᱢᱮᱛᱟᱜ ᱠᱟᱱᱟ ᱥᱤᱝᱜᱩᱞᱟᱨ ᱱᱚᱢᱵᱚᱨ, ᱵᱟᱨ ᱜᱚᱴᱟᱝ ᱰᱩᱣᱟᱞ ᱱᱚᱢᱵᱚᱨ, ᱥᱟᱸᱜᱮ ᱜᱚᱴᱟᱝ, ᱥᱟᱸᱜᱮ ᱜᱚᱴᱟᱝ ᱯᱞᱩᱨᱟᱞ ᱱᱚᱢᱵᱚᱨ ᱡᱟᱦᱟᱸ ᱵᱚ ᱢᱮᱛᱟᱜ ᱠᱟᱱᱟ, ᱴᱷᱤᱠ ᱢᱮᱱᱟᱜᱼᱟ? ᱢᱤᱫ ᱜᱚᱴᱟᱝ ᱨᱮᱫᱚ ᱚᱠᱟ ᱠᱚ ᱦᱤᱡᱩᱜ ᱠᱟᱱᱟ? ᱡᱮᱢᱚᱱ ᱤᱧᱤᱧ ᱪᱟᱞᱟᱜ ᱠᱟᱱᱟ, ᱟᱢᱮᱢ ᱪᱟᱞᱟᱜ ᱠᱟᱱᱟ, ᱩᱱᱤᱭ ᱪᱟᱞᱟᱜ ᱠᱟᱱᱟ, ᱦᱳᱭ ᱥᱮ? ᱚᱱᱠᱟᱜᱮ ᱵᱟᱨ ᱜᱚᱴᱟᱝ ᱫᱚ ᱚᱠᱟ ᱠᱚ ᱦᱤᱡᱩᱜᱼᱟ? ᱟᱹᱞᱤᱧ ᱞᱤᱧ ᱪᱟᱞᱟᱜ ᱠᱟᱱᱟ, ᱟᱹᱞᱤᱧ ᱞᱤᱧ ᱪᱟᱞᱟᱜ ᱠᱟᱱᱟ, ᱦᱳᱭ ᱥᱮ? ᱟᱹᱵᱤᱱ ᱵᱤᱱ ᱪᱟᱞᱟᱜ ᱠᱟᱱᱟ, ᱩᱱᱠᱤᱱ ᱠᱤᱱ ᱪᱟᱞᱟᱜ ᱠᱟᱱᱟ᱾ ᱚᱱᱠᱟᱜᱮ ᱥᱟᱸᱜᱮ ᱜᱚᱴᱟᱝ, ᱥᱟᱸᱜᱮ ᱜᱚᱴᱟᱝ ᱨᱮᱫᱚ ᱪᱮᱫ ᱦᱩᱭᱩᱜᱼᱟ? ᱟᱯᱮ ᱯᱮ ᱪᱟᱞᱟᱜ ᱠᱟᱱᱟ, ᱟᱯᱮ ᱯᱮ ᱪᱟᱞᱟᱜ ᱠᱟᱱᱟ, ᱥᱚᱨᱤ, ᱟᱞᱮ ᱞᱮ ᱪᱟᱞᱟᱜ ᱠᱟᱱᱟ, ᱟᱯᱮ ᱯᱮ ᱪᱟᱞᱟᱜ ᱠᱟᱱᱟ, ᱩᱱᱠᱩ ᱠᱚ ᱪᱟᱞᱟᱜ ᱠᱟᱱᱟ, ᱦᱳᱭ ᱥᱮ? ᱱᱚᱣᱟ ᱫᱚ ᱦᱩᱭᱩᱜ ᱠᱟᱱᱟ ᱯᱨᱮᱡᱮᱱᱴ ᱤᱱᱰᱮᱯᱷᱤᱱᱟᱭᱤᱴ ᱟᱨ ᱵᱟᱝ ᱵᱮᱴᱷᱟᱹᱣᱠᱟᱹ ᱱᱤᱛᱚᱜ ᱱᱟᱝ, ᱦᱳᱭ ᱥᱮ? ᱱᱚᱣᱟ ᱠᱚᱨᱮᱱᱟᱜ ᱤᱝᱞᱤᱥ ᱡᱩᱫᱤ ᱵᱚᱱ ᱧᱮᱞᱟ ᱴᱨᱟᱱᱥᱞᱮᱴ ᱠᱟᱛᱮ, ᱤᱧᱤᱧ ᱪᱟᱞᱟᱜ ᱠᱟᱱᱟ, ᱚᱱᱟ ᱨᱮ ᱤᱝᱞᱤᱥ ᱫᱚ ᱪᱮᱫ ᱦᱩᱭᱩᱜᱼᱟ? I go, ᱦᱳᱭ ᱥᱮ? ᱟᱢᱮᱢ ᱪᱟᱞᱟᱜ ᱠᱟᱱᱟ, you go᱾ ᱩᱱᱤᱭ ᱪᱟᱞᱟᱜ ᱠᱟᱱᱟ, ᱩᱱᱤᱭ ᱪᱟᱞᱟᱜ ᱠᱟᱱᱟ, ᱩᱱᱤ ᱡᱟᱦᱟᱸᱭ ᱪᱟᱞᱟᱜ ᱠᱟᱱᱟ, ᱩᱱᱤ ᱫᱚ ᱠᱩᱲᱤ ᱠᱟᱱᱟ ᱥᱮ ᱠᱚᱲᱟ ᱠᱟᱱᱟ, ᱟᱵᱚ ᱫᱚ ᱵᱟᱵᱚ ᱵᱟᱲᱟᱭᱟ᱾ ᱛᱚ ᱚᱱᱟ ᱠᱷᱟᱹᱛᱤᱨ ᱦᱤ ᱟᱨ ᱵᱟᱝ ᱥᱤ, ᱠᱚᱲᱟ ᱠᱷᱟᱱ ᱫᱚ ᱦᱤ ᱵᱚ ᱵᱟᱹᱭᱥᱟᱹᱣᱮᱭᱟ ᱟᱨ ᱠᱩᱲᱤ ᱠᱷᱟᱱ ᱫᱚ ᱱᱟᱦᱟᱜ ᱥᱤ ᱵᱚ ᱵᱟᱹᱭᱥᱟᱹᱣᱮᱭᱟ᱾ ᱚᱱᱠᱟ ᱞᱮᱠᱟᱛᱮ ᱦᱤ ᱥᱞᱮᱥ ᱥᱤ ᱜᱳᱡᱽ ᱦᱩᱭᱩᱜᱼᱟ, ᱦᱳᱭ ᱥᱮ? ᱟᱪᱪᱷᱟ᱾ ᱴᱷᱤᱠ ᱢᱮᱱᱟᱜᱼᱟ᱾ ᱛᱟᱨᱯᱚᱨᱮ ᱚᱱᱠᱟ ᱜᱮ ᱟᱹᱞᱤᱧ ᱞᱤᱧ ᱪᱟᱞᱟᱜ ᱠᱟᱱᱟ, ᱥᱤᱢᱯᱚᱞ, ᱟᱹᱞᱤᱧ ᱞᱤᱧ ᱪᱟᱞᱟᱜ ᱠᱟᱱᱟ, ᱣᱤ ᱜᱳ, ᱤᱡᱤ ᱜᱮᱭᱟ ᱥᱮ? ᱟᱹᱰᱤ ᱤᱡᱤ ᱜᱮᱭᱟ, ᱦᱮᱸ ᱵᱟᱝ? ᱟᱹᱵᱤᱱ ᱵᱤᱱ ᱪᱟᱞᱟᱜ ᱠᱟᱱᱟ, ᱭᱩ ᱜᱳ᱾ ᱩᱱᱠᱤᱱ ᱠᱤᱱ ᱪᱟᱞᱟᱜ ᱠᱟᱱᱟ, ᱤᱡ ᱞᱮᱥ᱾ ᱩᱱᱠᱤᱱ ᱠᱤᱱ ᱪᱟᱞᱟᱜ ᱠᱟᱱᱟ, ᱱᱚᱰᱮ ᱫᱚ ᱴᱟᱭᱯᱤᱝ ᱢᱤᱥᱴᱮᱠ ᱢᱮᱱᱟᱜ ᱟᱠᱟᱫᱼᱟ᱾ ᱩᱱᱠᱤᱱ ᱠᱤᱱ ᱪᱟᱞᱟᱜ ᱠᱟᱱᱟ, ᱛᱚ ᱱᱚᱰᱮ ᱫᱮ ᱜᱳ ᱦᱩᱭᱩᱜᱼᱟ, ᱴᱷᱤᱠ ᱢᱮᱱᱟᱜᱼᱟ ᱥᱮ? ᱟᱪᱪᱷᱟ, ᱤᱱᱟᱹ ᱯᱚᱨᱮ ᱪᱮᱫ ᱢᱮᱱᱟᱜᱼᱟ? ᱟᱞᱮ ᱞᱮ ᱪᱟᱞᱟᱜ ᱠᱟᱱᱟ, ᱣᱤ ᱜᱳ᱾ ᱟᱯᱮ ᱯᱮ ᱪᱟᱞᱟᱜ ᱠᱟᱱᱟ, ᱭᱩ ᱜᱳ᱾ ᱩᱱᱠᱩ ᱠᱚ ᱪᱟᱞᱟᱜ ᱠᱟᱱᱟ, ᱫᱮ ᱜᱳ᱾ ᱤᱡᱤ ᱜᱮᱭᱟ ᱥᱮ? ᱟᱹᱰᱤ ᱤᱡᱤᱭᱟ᱾ ᱤᱱᱟᱹ ᱯᱚᱨᱮ ᱵᱚ ᱧᱮᱞᱟ, ᱵᱟᱝ ᱥᱟᱹᱛᱟᱱ ᱱᱤᱛᱚᱜ ᱱᱟᱱ, ᱵᱟᱝ ᱥᱟᱹᱛᱟᱱ ᱱᱤᱛᱚᱜ ᱱᱟᱱ, ᱴᱷᱤᱠ ᱢᱮᱱᱟᱜᱼᱟ? ᱡᱟᱦᱟᱸ ᱯᱨᱮᱡᱮᱱᱴ ᱯᱨᱚᱜᱨᱮᱥᱤᱵᱷ ᱵᱚ ᱢᱮᱛᱟᱜ ᱠᱟᱱᱟ, ᱴᱷᱤᱠ ᱢᱮᱱᱟᱜᱼᱟ? ᱚᱱᱠᱟᱜᱮ ᱱᱚᱰᱮ ᱢᱮᱱᱟᱜᱼᱟ ᱢᱤᱫ ᱜᱚᱴᱟᱝ, ᱵᱟᱨ ᱜᱚᱴᱟᱝ, ᱥᱟᱸᱜᱮ ᱜᱚᱴᱟᱝ, ᱢᱤᱫ ᱜᱚᱴᱟᱝ, ᱵᱟᱨ ᱜᱚᱴᱟᱝ, ᱥᱟᱸᱜᱮ ᱜᱚᱴᱟᱝ᱾ ᱢᱤᱫ ᱜᱚᱴᱟᱝ ᱨᱮ ᱦᱤᱡᱩᱜ ᱠᱟᱱᱟ ᱤᱧᱤᱧ ᱪᱟᱞᱟᱜ ᱠᱟᱱ ᱜᱮᱭᱟ, ᱤᱧᱤᱧ ᱪᱟᱞᱟᱜ ᱠᱟᱱ ᱜᱮᱭᱟ, ᱟᱢᱮᱢ ᱪᱟᱞᱟᱜ ᱠᱟᱱ ᱜᱮᱭᱟ, ᱴᱷᱤᱠ ᱢᱮᱱᱟᱜᱼᱟ ᱥᱮ? ᱩᱱᱤᱭ ᱪᱟᱞᱟᱜ ᱠᱟᱱ ᱜᱮᱭᱟ, ᱴᱷᱤᱠ ᱢᱮᱱᱟᱜᱼᱟ? ᱚᱱᱠᱟᱜᱮ ᱵᱟᱨ ᱜᱚᱴᱟᱝ ᱨᱮ ᱟᱹᱞᱤᱧ ᱞᱤᱧ ᱪᱟᱞᱟᱜ ᱠᱟᱱ ᱜᱮᱭᱟ᱾ ᱱᱚᱣᱟ ᱫᱚ ᱵᱟᱝ ᱥᱟᱹᱛᱟᱱ ᱱᱤᱛᱚᱜ ᱟᱱᱟᱜ ᱪᱮᱫᱟᱜ ᱵᱚ ᱢᱮᱛᱟᱜ ᱠᱟᱱᱟ? ᱱᱚᱣᱟ ᱫᱚ ᱡᱟᱦᱟᱸ ᱠᱟᱹᱢᱤ ᱦᱩᱭᱩᱜ ᱠᱟᱱᱟ, ᱚᱱᱟ ᱠᱟᱹᱢᱤ ᱫᱚ ᱵᱟᱝ ᱥᱟᱹᱛ ᱟᱠᱟᱱᱟ, ᱦᱳᱭ ᱥᱮ? ᱚᱱᱟ ᱠᱟᱹᱢᱤ ᱫᱚ ᱪᱟᱹᱞᱩ ᱟᱠᱟᱱ ᱜᱮᱭᱟ᱾ ᱛᱚ ᱚᱱᱟ ᱠᱷᱟᱹᱛᱤᱨ ᱵᱚ ᱢᱮᱛᱟᱜ ᱠᱟᱱᱟ ᱵᱟᱝ ᱥᱟᱹᱛᱟᱱ ᱱᱤᱛᱚᱜ ᱱᱟᱝ ᱵᱟ ᱯᱨᱮᱡᱮᱱᱴ ᱯᱨᱚᱜᱨᱮᱥᱤᱵᱷ ᱵᱚ ᱢᱮᱛᱟᱜ ᱠᱟᱱᱟ᱾ ᱟᱪᱪᱷᱟ, ᱚᱱᱟ ᱯᱚᱨᱮ ᱱᱚᱰᱮ ᱵᱟᱨ ᱜᱚᱴᱟᱝ ᱨᱮ ᱪᱮᱫ ᱢᱮᱱᱟᱜ ᱟᱠᱟᱫ? ᱟᱹᱞᱤᱧ ᱞᱤᱧ ᱪᱟᱞᱟᱜ ᱠᱟᱱ ᱜᱮᱭᱟ, ᱦᱳᱭ ᱥᱮ? ᱩᱱᱠᱤᱱ ᱠᱤᱱ ᱪᱟᱞᱟᱜ ᱠᱟᱱ ᱜᱮᱭᱟ, ᱚᱠᱟ ᱡᱟᱭᱜᱟ ᱠᱤᱱ ᱪᱟᱞᱟᱜ ᱠᱟᱱᱟ ᱚᱸᱰᱮ ᱫᱚ ᱵᱟᱹᱠᱤᱱ ᱥᱮᱴᱮᱨ ᱟᱠᱟᱱ ᱜᱮᱭᱟ, ᱦᱳᱭ ᱥᱮ? ᱦᱚᱨ ᱨᱮᱜᱮ ᱢᱮᱱᱟᱜ ᱠᱤᱱ ᱜᱮᱭᱟ᱾ ᱟᱹᱵᱤᱱ ᱵᱤᱱ ᱪᱟᱞᱟᱜ ᱠᱟᱱ ᱜᱮᱭᱟ, ᱥᱤᱢᱯᱚᱞ, ᱩᱱᱠᱤᱱ ᱠᱤᱱ ᱪᱟᱞᱟᱜ ᱠᱟᱱ ᱜᱮᱭᱟ᱾ ᱥᱟᱸᱜᱮ ᱜᱚᱴᱟᱝ, ᱟᱯᱮ ᱯᱮ ᱪᱟᱞᱟᱜ ᱠᱟᱱ ᱜᱮᱭᱟ, ᱟᱞᱮ ᱞᱮ ᱪᱟᱞᱟᱜ ᱠᱟᱱ ᱜᱮᱭᱟ, ᱟᱯᱮ ᱯᱮ ᱪᱟᱞᱟᱜ ᱠᱟᱱ ᱜᱮᱭᱟ, ᱩᱱᱠᱩ ᱠᱚ ᱪᱟᱞᱟᱜ ᱠᱟᱱ ᱜᱮᱭᱟ᱾ ᱱᱚᱣᱟ ᱠᱚᱨᱮᱱᱟᱜ ᱤᱝᱞᱤᱥ ᱡᱩᱫᱤ ᱵᱚᱱ ᱧᱮᱞᱟ ᱴᱨᱟᱱᱥᱞᱮᱴ ᱠᱟᱛᱮ, ᱤᱧᱤᱧ ᱪᱟᱞᱟᱜ ᱠᱟᱱ ᱜᱮᱭᱟ, ᱥᱤᱢᱯᱚᱞ, I am going. ᱟᱢᱮᱢ ᱪᱟᱞᱟᱜ ᱠᱟᱱ ᱜᱮᱭᱟ, you are going. ᱩᱱᱤ ᱪᱟᱞᱟᱜ ᱠᱟᱱ ᱜᱮᱭᱟ, ᱦᱤ ᱟᱨ ᱵᱟᱝ ᱥᱤ is going. ᱴᱷᱤᱠ ᱢᱮᱱᱟᱜᱼᱟ? ᱚᱱᱠᱟᱜᱮ ᱵᱟᱨ ᱜᱚᱴᱟᱝ ᱠᱚ ᱧᱮᱞ ᱠᱷᱟᱱ, ᱟᱹᱞᱤᱧ ᱞᱤᱧ ᱪᱟᱞᱟᱜ ᱠᱟᱱ ᱜᱮᱭᱟ, we are going. ᱟᱹᱵᱤᱱ ᱵᱤᱱ ᱪᱟᱞᱟᱜ ᱠᱟᱱ ᱜᱮᱭᱟ, you are going. ᱩᱱᱠᱤᱱ ᱠᱤᱱ ᱪᱟᱞᱟᱜ ᱠᱟᱱ ᱜᱮᱭᱟ, they are going. ᱚᱱᱠᱟᱜᱮ ᱟᱯᱮ ᱯᱮ ᱪᱟᱞᱟᱜ ᱠᱟᱱ ᱜᱮᱭᱟ, ᱥᱚᱨᱤ, ᱟᱞᱮ ᱞᱮ ᱪᱟᱞᱟᱜ ᱠᱟᱱ ᱜᱮᱭᱟ, ᱟᱞᱮ ᱞᱮ ᱪᱟᱞᱟᱜ ᱠᱟᱱ ᱜᱮᱭᱟ, we are going. ᱟᱯᱮ ᱯᱮ ᱪᱟᱞᱟᱜ ᱠᱟᱱ ᱜᱮᱭᱟ, you are going. ᱩᱱᱠᱩ ᱠᱚ ᱪᱟᱞᱟᱜ ᱠᱟᱱ ᱜᱮᱭᱟ, simple, they are going. ᱴᱷᱤᱠ ᱢᱮᱱᱟᱜᱼᱟ, ᱱᱚᱣᱟ ᱫᱚ ᱥᱮᱢ ᱜᱮᱭᱟ, ᱦᱳᱭ ᱥᱮ᱾ ᱤᱱᱟᱹ ᱯᱚᱨ ᱦᱤᱡᱩᱜ ᱠᱟᱱᱟ ᱥᱟᱹᱛ ᱟᱨ ᱱᱤᱛᱚᱜ ᱱᱟᱜ, ᱥᱟᱹᱛ ᱟᱨ ᱱᱤᱛᱚᱜ ᱱᱟᱜ, ᱯᱨᱮᱡᱮᱱᱴ ᱯᱟᱨᱯᱷᱮᱠᱴ ᱡᱟᱦᱟᱸ ᱵᱚ ᱢᱮᱛᱟᱜ ᱠᱟᱱᱟ᱾ ᱚᱱᱠᱟᱜᱮ ᱢᱤᱫ ᱜᱚᱴᱟᱝ, ᱵᱟᱨ ᱜᱚᱴᱟᱝ, ᱥᱟᱸᱜᱮ ᱜᱚᱴᱟᱝ᱾ ᱢᱤᱫ ᱜᱚᱴᱟᱝ, ᱵᱟᱨ ᱜᱚᱴᱟᱝ, ᱢᱤᱫ ᱜᱚᱴᱟᱝ ᱯᱩᱭᱞᱩ ᱵᱚ ᱧᱮᱞᱟ, ᱤᱧᱤᱧ ᱪᱟᱞᱟᱣ ᱟᱠᱟᱱᱟ᱾ ᱱᱚᱣᱟ ᱫᱚ ᱥᱟᱹᱛ ᱟᱨ ᱱᱤᱛᱚᱜ ᱟᱱᱟᱜ ᱪᱮᱫᱟᱜ ᱵᱚ ᱢᱮᱛᱟᱜ ᱠᱟᱱᱟ, ᱚᱱᱟ ᱯᱩᱭᱞᱩ ᱵᱚ ᱵᱩᱡᱷᱟᱹᱣᱟ᱾ ᱥᱟᱹᱛ ᱟᱨ ᱱᱤᱛᱚᱜ ᱟᱱᱟᱜ ᱫᱚ ᱱᱚᱣᱟ ᱠᱷᱟᱹᱛᱤᱨ ᱵᱚ ᱢᱮᱛᱟᱜ ᱠᱟᱱᱟ, ᱱᱚᱣᱟ ᱱᱚᱰᱮ ᱡᱟᱦᱟᱸ ᱠᱟᱹᱢᱤ ᱠᱚ ᱦᱩᱭᱩᱜ ᱠᱟᱱᱟ, ᱚᱱᱟ ᱫᱚ ᱠᱚᱢᱯᱞᱤᱴ ᱟᱠᱟᱱᱟ, ᱦᱳᱭ ᱥᱮ, ᱥᱟᱹᱛ ᱟᱠᱟᱱᱟ, ᱦᱩᱭ ᱥᱟᱹᱛ ᱟᱠᱟᱱᱟ᱾ ᱚᱱᱟ ᱠᱷᱟᱹᱛᱤᱨ ᱥᱟᱹᱛ ᱟᱨ ᱱᱤᱛᱚᱜ ᱟᱱᱟᱜ ᱵᱚ ᱢᱮᱛᱟᱜ ᱠᱟᱱᱟ᱾ ᱡᱮᱢᱚᱱ ᱱᱚᱰᱮ ᱠᱟᱹᱢᱤ ᱫᱚ ᱪᱮᱫ ᱦᱩᱭᱩᱜ ᱠᱟᱱᱟ? ᱪᱟᱞᱟᱣ ᱠᱟᱹᱢᱤ ᱦᱩᱭᱩᱜ ᱠᱟᱱᱟ᱾ ᱛᱚ ᱩᱱᱤ ᱫᱚ ᱚᱠᱟᱨᱮ ᱪᱟᱞᱟᱜ ᱠᱟᱛᱷᱟ, ᱚᱸᱰᱮ ᱫᱚ ᱥᱮᱴᱮᱨ ᱟᱠᱟᱱᱟ, ᱦᱳᱭ ᱥᱮ᱾ ᱚᱱᱟᱛᱮ ᱥᱟᱹᱛ ᱟᱨ ᱱᱤᱛᱚᱜ ᱟᱱᱟᱜ ᱵᱚ ᱢᱮᱛᱟᱜ ᱠᱟᱱᱟ᱾ ᱚᱠᱟᱨᱮ ᱪᱟᱞᱟᱣ ᱠᱟᱛᱷᱟ, ᱚᱸᱰᱮ ᱫᱚ ᱥᱮᱴᱮᱨ ᱟᱠᱟᱱᱟ᱾ ᱵᱩᱡᱷᱟᱹᱣ ᱨᱮ ᱠᱳᱱᱳ ᱚᱥᱩᱵᱤᱫᱷᱟ ᱵᱟᱹᱱᱩᱜ ᱟᱠᱟᱫᱟ? ᱴᱷᱤᱠ ᱢᱮᱱᱟᱜᱼᱟ᱾ ᱤᱧ ᱢᱤᱫ ᱜᱚᱴᱟᱝ ᱵᱚ ᱧᱮᱞᱟ, ᱤᱧᱤᱧ ᱪᱟᱞᱟᱣ ᱟᱠᱟᱱᱟ, ᱦᱳᱭ ᱥᱮ᱾ ᱚᱠᱟᱨᱮ ᱪᱟᱞᱟᱣ ᱠᱟᱛᱷᱟ, ᱚᱸᱰᱮ ᱥᱮᱴᱮᱨ ᱟᱠᱟᱱᱟ, ᱦᱳᱭ ᱥᱮ᱾ ᱟᱢᱮᱢ ᱪᱟᱞᱟᱣ ᱟᱠᱟᱱᱟ, ᱩᱱᱤᱭ ᱪᱟᱞᱟᱣ ᱟᱠᱟᱱᱟ, ᱦᱳᱭ ᱥᱮ᱾ ᱵᱟᱨ ᱜᱚᱴᱟᱝ ᱚᱱᱠᱟ ᱜᱮᱵᱚᱱ ᱧᱮᱞᱟ, ᱟᱹᱞᱤᱧ ᱞᱤᱧ ᱪᱟᱞᱟᱣ ᱟᱠᱟᱱᱟ, ᱟᱹᱵᱤᱱ ᱵᱤᱱ ᱪᱟᱞᱟᱣ ᱟᱠᱟᱱᱟ, ᱦᱳᱭ ᱥᱮ᱾ ᱩᱱᱠᱤᱱ ᱠᱤᱱ ᱪᱟᱞᱟᱣ ᱟᱠᱟᱱᱟ, ᱦᱳᱭ ᱥᱮ᱾ ᱥᱟᱸᱜᱮ ᱜᱚᱴᱟᱝ ᱵᱚᱱ ᱧᱮᱞ ᱠᱷᱟᱱ, ᱟᱨ ᱟᱞᱮ ᱞᱮ ᱪᱟᱞᱟᱣ ᱟᱠᱟᱱᱟ, ᱟᱯᱮ ᱯᱮ ᱪᱟᱞᱟᱣ ᱟᱠᱟᱱᱟ, ᱩᱱᱠᱩ ᱠᱚ ᱪᱟᱞᱟᱣ ᱟᱠᱟᱱᱟ, ᱦᱳᱭ ᱥᱮ᱾ ᱟᱪᱪᱷᱟ, ᱱᱚᱣᱟ ᱠᱚᱨᱮᱱᱟᱜ ᱥᱤᱢᱯᱚᱞ ᱤᱝᱞᱤᱥ ᱴᱨᱟᱱᱥᱞᱮᱴ ᱡᱩᱫᱤ ᱵᱚᱱ ᱧᱮᱞᱟ, ᱴᱨᱟᱱᱥᱞᱮᱥᱚᱱ ᱟᱛᱮ ᱵᱚᱱ ᱧᱮᱞ ᱠᱷᱟᱱ, ᱤᱧᱤᱧ ᱪᱟᱞᱟᱣ ᱟᱠᱟᱱᱟ, ᱪᱮᱫ ᱦᱩᱭᱩᱜᱼᱟ? I have gone. ᱤᱡᱤ ᱜᱮᱭᱟ ᱥᱮ? I have gone. ᱟᱢᱮᱢ ᱪᱟᱞᱟᱣ ᱟᱠᱟᱱᱟ, you have gone. ᱩᱱᱤ ᱪᱟᱞᱟᱣ ᱟᱠᱟᱱᱟ, he/she gone. ᱴᱷᱤᱠ ᱢᱮᱱᱟᱜᱼᱟ? ᱟᱪᱪᱷᱟ, ᱵᱟᱨ ᱜᱚᱴᱟᱝ ᱚᱱᱠᱟ ᱵᱚᱱ ᱧᱮᱞᱟ, ᱟᱹᱞᱤᱧ ᱞᱤᱧ ᱪᱟᱞᱟᱣ ᱟᱠᱟᱱᱟ, we have gone. ᱟᱹᱵᱤᱱ ᱵᱤᱱ ᱪᱟᱞᱟᱣ ᱟᱠᱟᱱᱟ, you have gone. ᱩᱱᱠᱤᱱ ᱠᱤᱱ ᱪᱟᱞᱟᱣ ᱟᱠᱟᱱᱟ, they have gone. ᱤᱡᱤ ᱜᱮᱭᱟ ᱥᱮ? ᱟᱹᱰᱤ ᱤᱡᱤᱭᱟ᱾ ᱚᱱᱠᱟ ᱜᱮ ᱥᱟᱸᱜᱮ ᱜᱚᱴᱟᱝ, ᱟᱞᱮ ᱞᱮ ᱪᱟᱞᱟᱣ ᱟᱠᱟᱱᱟ, we have gone. ᱟᱯᱮ ᱯᱮ ᱪᱟᱞᱟᱣ ᱟᱠᱟᱱᱟ, you have gone. ᱩᱱᱠᱩ ᱠᱚ ᱪᱟᱞᱟᱣ ᱟᱠᱟᱱᱟ, they have gone. ᱴᱷᱤᱠ ᱢᱮᱱᱟᱜᱼᱟ? ᱤᱱᱟᱹ ᱯᱚᱨ ᱥᱟᱹᱛ ᱠᱟᱛᱮ ᱪᱚᱞᱚᱛ ᱱᱤᱛᱚᱜ ᱱᱟᱝ, ᱥᱟᱹᱛ ᱠᱟᱛᱮ ᱪᱚᱞᱚᱛ ᱱᱤᱛᱚᱜ ᱱᱟᱝ, ᱡᱟᱦᱟᱸ ᱯᱨᱮᱡᱮᱱᱴ ᱯᱟᱨᱯᱷᱮᱠᱴ ᱯᱨᱳᱜᱨᱮᱥᱤᱵᱷ ᱵᱚ ᱢᱮᱛᱟᱜ ᱠᱟᱱᱟ, ᱦᱳᱭ ᱥᱮ? ᱱᱚᱣᱟ ᱫᱚ ᱥᱟᱹᱛ ᱠᱟᱛᱮ ᱪᱚᱞᱚᱛ ᱱᱤᱛᱚᱜ ᱱᱟᱝ ᱫᱚ ᱪᱮᱫᱟᱜ ᱵᱚ ᱢᱮᱛᱟᱜ ᱠᱟᱱᱟ? ᱱᱚᱣᱟ ᱫᱚ ᱠᱟᱹᱢᱤ ᱡᱟᱦᱟᱸ ᱦᱩᱭᱩᱜ ᱠᱟᱱ ᱛᱟᱦᱮᱸᱫ, ᱚᱱᱟ ᱫᱚ ᱥᱟᱹᱛ ᱟᱠᱟᱱᱟ᱾ ᱥᱟᱹᱛ ᱠᱟᱛᱮ, ᱦᱩᱭ ᱥᱟᱹᱛ ᱠᱟᱛᱮ ᱦᱚᱸ ᱱᱤᱛᱚᱜ ᱦᱚᱸ ᱪᱟᱹᱞᱩ ᱟᱠᱟᱱ ᱜᱮᱭᱟ, ᱦᱳᱭ ᱥᱮ? ᱟᱪᱪᱷᱟ, ᱵᱩᱡᱷᱟᱹᱣ ᱨᱮ ᱠᱳᱱᱳ ᱚᱥᱩᱵᱤᱫᱷᱟ ᱵᱟᱹᱱᱩᱜᱼᱟ᱾ ᱢᱤᱫ ᱜᱚᱴᱟᱝ, ᱵᱟᱨ ᱜᱚᱴᱟᱝ, ᱥᱟᱸᱜᱮ ᱜᱚᱴᱟᱝ, ᱢᱤᱫ ᱜᱚᱴᱟᱝ ᱯᱩᱭᱞᱩ ᱵᱚᱱ ᱧᱮᱞᱟ᱾ ᱤᱧᱤᱧ ᱪᱟᱞᱟᱣ ᱠᱟᱛᱮᱧ ᱦᱤᱡᱩᱜ ᱠᱟᱱᱟ᱾ ᱱᱚᱰᱮ ᱪᱮᱫ ᱞᱟᱹᱭᱟ? ᱤᱧᱤᱧ ᱪᱟᱞᱟᱣ ᱠᱟᱛᱮᱧ ᱦᱤᱡᱩᱜ ᱠᱟᱱᱟ᱾ ᱛᱟᱨ ᱢᱟᱱᱮ ᱚᱠᱟᱨᱮ ᱪᱟᱞᱟᱜ ᱠᱟᱛᱷᱟ, ᱚᱸᱰᱮ ᱥᱮᱴᱮᱨ ᱠᱟᱛᱮ ᱨᱩᱣᱟᱹᱲ ᱦᱤᱡᱩᱜ ᱠᱟᱱᱟ᱾ ᱥᱚᱢᱡᱷᱟᱹᱜ ᱠᱟᱱᱟ? ᱴᱷᱤᱠ ᱢᱮᱱᱟᱜᱼᱟ᱾ ᱟᱢᱮᱢ ᱪᱟᱞᱟᱣ ᱠᱟᱛᱮᱢ ᱦᱤᱡᱩᱜ ᱠᱟᱱᱟ᱾ ᱩᱱᱤ ᱪᱟᱞᱟᱣ ᱠᱟᱛᱮ ᱦᱤᱡᱩᱜ ᱠᱟᱱᱟ᱾ ᱦᱳᱭ ᱥᱮ? ᱟᱹᱞᱤᱧ ᱞᱤᱧ ᱪᱟᱞᱟᱣ ᱠᱟᱛᱮ ᱞᱤᱧ ᱦᱤᱡᱩᱜ ᱠᱟᱱᱟ᱾ ᱟᱹᱵᱤᱱ ᱵᱤᱱ ᱪᱟᱞᱟᱣ ᱠᱟᱛᱮ ᱵᱤᱱ ᱦᱤᱡᱩᱜ ᱠᱟᱱᱟ᱾ ᱩᱱᱠᱤᱱ ᱠᱤᱱ ᱪᱟᱞᱟᱣ ᱠᱟᱛᱮ ᱠᱤᱱ ᱦᱤᱡᱩᱜ ᱠᱟᱱᱟ᱾ ᱟᱞᱮ ᱞᱮ ᱪᱟᱞᱟᱣ ᱠᱟᱛᱮ ᱞᱮ ᱦᱤᱡᱩᱜ ᱠᱟᱱᱟ᱾ ᱟᱯᱮ ᱯᱮ ᱪᱟᱞᱟᱣ ᱠᱟᱛᱮ ᱯᱮ ᱦᱤᱡᱩᱜ ᱠᱟᱱᱟ᱾ ᱩᱱᱠᱩ ᱠᱚ ᱪᱟᱞᱟᱣ ᱠᱟᱛᱮ ᱠᱚ ᱦᱤᱡᱩᱜ ᱠᱟᱱᱟ᱾ ᱴᱷᱤᱠ ᱢᱮᱱᱟᱜᱼᱟ? ᱱᱚᱣᱟ ᱠᱚᱨᱮᱱᱟᱜ ᱤᱝᱞᱤᱥ ᱡᱩᱫᱤ ᱵᱚᱱ ᱧᱮᱞ ᱠᱷᱟᱱ, ᱤᱧᱤᱧ ᱪᱟᱞᱟᱣ ᱠᱟᱛᱮᱧ ᱦᱤᱡᱩᱜ ᱠᱟᱱᱟ᱾ ᱦᱳᱭ ᱥᱮ? ᱤᱧᱤᱧ ᱪᱟᱞᱟᱣ ᱠᱟᱛᱮᱧ ᱦᱤᱡᱩᱜ ᱠᱟᱱᱟ᱾ ᱱᱚᱣᱟ ᱫᱚ ᱪᱮᱫ ᱦᱩᱭᱩᱜᱼᱟ? I have been going. ᱟᱢᱮᱢ ᱪᱟᱞᱟᱣ ᱠᱟᱛᱮᱢ ᱦᱤᱡᱩᱜ ᱠᱟᱱᱟ᱾ You have been going. ᱩᱱᱤ ᱪᱟᱞᱟᱣ ᱠᱟᱛᱮ ᱦᱤᱡᱩᱜ ᱠᱟᱱᱟ᱾ He has been going. ᱴᱷᱤᱠ ᱢᱮᱱᱟᱜᱼᱟ? ᱱᱚᱝᱠᱟ ᱜᱮ ᱵᱟᱨ ᱜᱚᱴᱟᱝ, ᱵᱟᱨ ᱜᱚᱴᱟᱝ᱾ ᱟᱹᱞᱤᱧ ᱞᱤᱧ ᱪᱟᱞᱟᱣ ᱠᱟᱛᱮ ᱞᱤᱧ ᱦᱤᱡᱩᱜ ᱠᱟᱱᱟ᱾ We have been going. ᱟᱹᱵᱤᱱ ᱵᱤᱱ ᱪᱟᱞᱟᱣ ᱠᱟᱛᱮ ᱵᱤᱱ ᱦᱤᱡᱩᱜ ᱠᱟᱱᱟ᱾ You have been going. ᱩᱱᱠᱤᱱ ᱠᱤᱱ ᱪᱟᱞᱟᱣ ᱠᱟᱛᱮ ᱠᱤᱱ ᱦᱤᱡᱩᱜ ᱠᱟᱱᱟ᱾ They have been going. ᱟᱞᱮ ᱞᱮ ᱪᱟᱞᱟᱣ ᱠᱟᱛᱮ ᱞᱮ ᱦᱤᱡᱩᱜ ᱠᱟᱱᱟ᱾ ᱦᱳᱭ ᱥᱮ? We have been going. ᱟᱯᱮ ᱯᱮ ᱪᱟᱞᱟᱣ ᱠᱟᱛᱮ ᱯᱮ ᱦᱤᱡᱩᱜ ᱠᱟᱱᱟ᱾ You have been going. ᱩᱱᱠᱩ ᱠᱚ ᱪᱟᱞᱟᱣ ᱠᱟᱛᱮ ᱠᱚ ᱦᱤᱡᱩᱜ ᱠᱟᱱᱟ᱾ They have been going. ᱦᱳᱭ ᱥᱮ? ᱱᱚᱣᱟ ᱫᱚ ᱱᱚᱝᱠᱟ ᱛᱟᱦᱮᱸ ᱞᱮᱱᱟ᱾ ᱤᱡᱤ ᱜᱮᱭᱟ ᱥᱮ? ᱟᱹᱰᱤ ᱤᱡᱤᱭᱟ᱾ ᱡᱩᱫᱤ ᱟᱢ ᱠᱚᱯᱤ ᱯᱮᱱ ᱨᱮ ᱱᱚᱣᱟᱢ ᱱᱳᱴ ᱟᱠᱟᱫᱼᱟ, ᱛᱚ ᱟᱹᱰᱤ ᱵᱷᱟᱹᱜᱤᱢ ᱥᱚᱢᱡᱷᱟᱣ ᱟᱠᱟᱫᱟ᱾ ᱴᱷᱤᱠ ᱢᱮᱱᱟᱜᱼᱟ ᱥᱮ? ᱴᱷᱤᱠ ᱢᱮᱱᱟᱜᱼᱟ᱾ ᱛᱮᱦᱮᱧ ᱫᱚ ᱱᱤᱛᱚᱜ ᱱᱟᱝ ᱟᱨ ᱵᱟᱝ ᱯᱨᱮᱡᱮᱱᱴ ᱴᱮᱱᱥ ᱜᱮᱵᱚ ᱯᱟᱲᱦᱟᱜᱼᱟ᱾ ᱤᱱᱟᱹ ᱯᱚᱨ ᱵᱷᱤᱰᱤᱭᱳ ᱚᱠᱟ ᱞᱮᱠᱟᱢ ᱵᱩᱡᱷᱟᱹᱣ ᱠᱮᱜᱼᱟ, ᱠᱚᱢᱮᱱᱴ ᱥᱮᱠᱥᱚᱱ ᱨᱮᱢ ᱞᱟᱹᱭᱟ, ᱟᱨ ᱠᱟᱹᱴᱤᱡ ᱥᱟᱯᱳᱨᱴ ᱮᱢ ᱫᱮᱠᱷᱟᱣᱟ ᱱᱚᱣᱟ ᱵᱷᱤᱰᱤᱭᱳ ᱨᱮ᱾ ᱡᱩᱫᱤ ᱵᱷᱟᱹᱜᱤ ᱨᱮᱥᱯᱚᱱᱥ ᱧᱟᱢᱚᱜᱼᱟ ᱱᱚᱣᱟ ᱵᱷᱤᱰᱤᱭᱳ ᱨᱮ, ᱮᱱᱠᱷᱟᱱ ᱟᱵᱚ ᱡᱟᱦᱟᱸ ᱢᱮᱱᱟᱜᱼᱟ ᱮᱱᱟᱝ ᱱᱟᱝ ᱟᱨ ᱫᱟᱨᱟᱭ ᱱᱟᱝ ᱡᱟᱦᱟᱸ ᱥᱟᱨᱮᱡ ᱮᱱᱟ, ᱚᱱᱟ ᱦᱚᱸ ᱰᱤᱴᱮᱞ ᱮᱠᱥᱯᱞᱮᱱᱮᱥᱚᱱ ᱵᱷᱤᱰᱤᱭᱳ ᱟᱹᱜᱩ ᱦᱩᱭᱩᱜᱼᱟ᱾ ᱟᱨ ᱡᱟᱦᱟᱸ ᱠᱚ ᱜᱨᱟᱢᱟᱨ ᱥᱮᱠᱥᱚᱱ, ᱟᱵᱚ ᱚᱞᱪᱤᱠᱤ ᱨᱮ ᱜᱨᱟᱢᱟᱨ ᱥᱮᱠᱥᱚᱱ ᱢᱮᱱᱟᱜ ᱟᱠᱟᱫ, ᱚᱱᱟ ᱨᱮᱭᱟᱜ ᱢᱤᱫ ᱯᱞᱮᱞᱤᱥᱴ ᱵᱮᱱᱟᱣ ᱨᱮᱭᱟᱜ ᱢᱤᱫ ᱯᱞᱟᱱ᱾ ᱯᱞᱟᱱ ᱦᱚᱸ ᱢᱮᱱᱟᱜ ᱟᱠᱟᱫᱼᱟ, ᱡᱩᱫᱤ ᱵᱷᱟᱹᱜᱤ ᱨᱮᱥᱯᱚᱱᱥ ᱧᱟᱢᱚᱜᱼᱟ᱾ ᱟᱪᱪᱷᱟ, ᱤᱧ ᱵᱷᱤᱰᱤᱭᱳ ᱵᱷᱟᱹᱜᱤ ᱧᱚᱜ, ᱵᱷᱤᱰᱤᱭᱳᱢ ᱠᱩᱥᱤᱭᱟᱠᱟᱜᱼᱟ, ᱦᱮᱞᱯᱯᱷᱩᱞ ᱜᱮᱢ ᱵᱩᱡᱷᱟᱹᱣ ᱠᱟᱜᱼᱟ, ᱢᱟ ᱛᱚᱵᱮ ᱱᱚᱣᱟ ᱵᱷᱤᱰᱤᱭᱳ ᱫᱚ ᱱᱤᱝᱠᱟᱹ ᱜᱮ᱾